ᱥᱟᱨᱵᱤ ᱥᱚᱨᱮᱱ ᱠᱟᱱᱟᱞᱤᱧ, ᱟᱹᱞᱤᱧ ᱵᱟᱠᱥᱚᱲ ᱟᱹᱛᱩ ᱨᱮᱱ ᱠᱟᱱᱟᱞᱤᱧ᱾ ᱟᱨ ᱪᱮᱫ ᱵᱟᱠᱷᱨᱟ ᱛᱮ ᱱᱩᱱᱟᱹᱝ ᱥᱟᱸᱜᱮ ᱯᱮ ᱦᱮᱡ ᱟᱠᱟᱱᱟ? ᱪᱮᱫ ᱦᱩᱭᱩᱜ ᱠᱟᱱᱟ ᱥᱮ? ᱱᱚᱣᱟ ᱯᱚᱨᱤᱠᱠᱷᱟ ᱦᱩᱭᱩᱜ, ᱩᱞᱟᱥ ᱵᱟᱠᱷᱨᱟ ᱛᱮ᱾ ᱩᱞᱟᱥ ᱵᱟᱠᱷᱨᱟ ᱯᱚᱨᱤᱠᱠᱷᱟ᱾ ᱦᱮᱸ᱾ ᱩᱞᱟᱥ ᱪᱮᱫ ᱠᱟᱱᱟ ᱟᱨ ᱱᱚᱣᱟ ᱠᱚ ᱤᱫᱤ ᱠᱟᱛᱮ ᱟᱯᱮ ᱪᱮᱫ ᱞᱮᱠᱟ ᱵᱟᱲᱟᱭ ᱢᱮᱱᱟᱜᱼᱟ, ᱪᱮᱫ ᱠᱷᱟᱹᱛᱤᱨ? ᱚᱦᱚ, ᱟᱞᱮ ᱦᱚᱸ ᱱᱟᱣᱟ ᱱᱟᱣᱟ ᱞᱮ ᱡᱚᱭᱮᱱ ᱟᱠᱟᱫ, ᱛᱚ ᱟᱞᱮ ᱦᱚᱸ ᱵᱚᱦᱤ ᱠᱚ ᱮᱢᱟᱜ ᱞᱮᱭᱟ, ᱟᱫᱚᱞᱮ ᱮᱢ ᱦᱚᱪᱚᱭᱮᱫ ᱠᱚ ᱛᱟᱦᱮᱱ᱾ ᱚᱠᱟ, ᱪᱮᱫ ᱛᱮᱵᱮ? ᱪᱮᱫ ᱵᱚᱦᱤ? ᱩᱲᱤᱭᱟᱹ ᱵᱚᱦᱤ ᱠᱟᱱᱟ᱾ ᱩᱲᱤᱭᱟᱹ ᱵᱚᱦᱤ ᱠᱟᱱᱟ᱾ ᱪᱮᱫ ᱛᱮᱵᱤᱱ ᱨᱚᱲᱟ ᱟᱹᱵᱤᱱ? ᱥᱟᱱᱛᱟᱲ ᱛᱮ᱾ ᱥᱟᱱᱛᱟᱲ ᱛᱮ᱾ ᱦᱚᱸ᱾ ᱮᱱᱠᱷᱟᱱ ᱱᱚᱰᱮ ᱥᱟᱱᱛᱟᱲᱤ ᱦᱚᱸ ᱢᱮᱱᱟᱜᱼᱟ ᱢᱮᱱᱛᱮ ᱱᱚᱣᱟ ᱯᱮ ᱵᱟᱲᱟᱭᱟ ᱪᱮ ᱵᱟᱝᱟ? ᱵᱟᱲᱟᱭ ᱜᱮᱭᱟᱞᱮ, ᱟᱫᱚ ᱩᱱᱟᱹᱜ ᱵᱟᱠᱚ ᱮᱢ ᱟᱠᱟᱫ ᱠᱚᱥᱪᱟᱱ ᱠᱚ, ᱟᱫᱚ ᱟᱞᱮ ᱦᱚᱞᱟ ᱠᱚ ᱵᱚᱦᱤ ᱠᱚ ᱮᱢ ᱟᱠᱟᱫ ᱞᱮᱭᱟ᱾ ᱟᱞᱮ ᱵᱟᱲᱟᱭᱟ ᱯᱟᱞᱮ ᱯᱮᱴᱤ ᱵᱷᱤᱛᱤᱨ ᱨᱮ ᱵᱟᱞᱮ ᱠᱷᱩᱞᱟᱹᱣ ᱟᱠᱟᱫ ᱛᱟᱦᱮᱱᱟ, ᱛᱚ ᱚᱱᱟ ᱵᱷᱤᱛᱤᱨ ᱨᱮ ᱯᱟᱞᱮ ᱚᱞ ᱪᱤᱠᱤ ᱦᱚᱸ ᱚᱞ ᱛᱟᱦᱮᱸ ᱠᱚᱜᱼᱟ᱾ ᱧᱮᱞ ᱠᱮᱜᱼᱟ ᱞᱮ ᱵᱩᱦᱤ ᱚᱲᱟᱜ ᱨᱮ ᱦᱮᱡ ᱠᱟᱛᱮ, ᱛᱚ ᱚᱸᱰᱮ ᱵᱟᱝ ᱚᱞ ᱟᱠᱟᱱᱟ᱾ ᱛᱚ ᱟᱞᱮ ᱩᱲᱤᱭᱟᱹ ᱛᱮᱜᱮ ᱞᱮ ᱚᱞ ᱦᱚᱪᱚᱭᱮᱫ ᱠᱚ ᱛᱟᱦᱮᱱᱟ᱾ ᱟᱫᱚ ᱟᱯᱮ ᱠᱚ ᱦᱮᱡ ᱠᱟᱛᱮ ᱛᱚ ᱵᱚᱱᱫᱚᱭᱮᱫᱼᱟ ᱯᱮ, ᱚᱱᱟ ᱦᱚᱸ ᱵᱮᱥ ᱠᱟᱛᱷᱟ ᱜᱮ᱾ ᱟᱯᱮ ᱡᱮᱛᱮ ᱵᱮᱲᱟ ᱱᱟᱦᱟᱜ ᱞᱟᱨᱱᱚᱨ ᱡᱟᱦᱟᱸ ᱛᱤᱱᱟᱹᱜ ᱱᱩᱠᱩ ᱱᱟᱦᱟᱜ ᱥᱮᱪᱮᱫ ᱵᱟᱠᱷᱨᱟ ᱡᱟᱦᱟᱸ ᱯᱮ ᱦᱤᱡᱩᱜ ᱠᱟᱱᱟ, ᱪᱮᱪᱮᱫ ᱵᱟᱠᱷᱨᱟ ᱡᱟᱦᱟᱸᱭ ᱯᱮ ᱦᱤᱡᱩᱜ ᱠᱟᱱᱟ ᱱᱟᱦᱟᱜ, ᱦᱮᱸ ᱪᱮ? ᱟᱨ ᱡᱟᱦᱟᱸᱭ ᱯᱮ ᱪᱮᱫ ᱞᱟᱜᱟᱫ, ᱟᱯᱮ ᱪᱮᱫ ᱛᱮᱯᱮ ᱪᱮᱫᱟ, ᱚᱱᱟ ᱠᱚ ᱠᱩᱞᱤᱭᱮᱫ ᱯᱮᱭᱟ ᱥᱮ ᱵᱟᱝᱟ? ᱪᱮᱫ ᱛᱮᱯᱮ ᱪᱮᱫᱟ, ᱪᱮᱫ ᱛᱮ ᱚᱱᱟ ᱠᱚ? ᱚᱱᱠᱟ ᱫᱚ ᱵᱟᱠᱚ ᱠᱩᱞᱤ ᱟᱠᱟᱫ ᱞᱮᱭᱟ᱾ ᱢᱟᱱᱮ ᱡᱚᱛᱚ ᱜᱮ ᱩᱲᱤᱭᱟᱹ ᱜᱮᱠᱚ ᱞᱟᱹᱭᱟᱫ ᱯᱮ? ᱵᱟᱝ, ᱚᱱᱠᱟ ᱵᱟᱠᱚ ᱞᱟᱹᱭ ᱟᱠᱟᱫ᱾ ᱛᱚ ᱵᱚᱦᱤ ᱠᱚ ᱮᱢᱟᱜ ᱞᱮᱭᱟ, ᱛᱚ ᱮᱠᱡᱟᱢ ᱵᱟᱠᱷᱨᱟ ᱟᱞᱮ ᱞᱮ ᱦᱮᱡ ᱟᱠᱟᱱᱟ᱾ ᱛᱚ ᱛᱤᱥ ᱠᱷᱚᱱ ᱯᱮ ᱠᱞᱟᱥ ᱠᱟᱛᱮ ᱮᱠᱡᱟᱢ ᱦᱩᱭᱮᱱ ᱛᱟᱯᱮᱭᱟ? ᱠᱞᱟᱥ ᱚᱱᱠᱟ ᱫᱚ ᱵᱟᱝ ᱦᱩᱭ ᱟᱠᱟᱱᱟ᱾ ᱟᱫᱚ ᱵᱤᱱ ᱠᱞᱟᱥ ᱛᱮ ᱮᱠᱡᱟᱢ ᱪᱮᱫ ᱞᱮᱠᱟ ᱯᱮ ᱮᱢᱟ? ᱚᱱᱮ ᱚᱱᱟ ᱜᱮ ᱰᱤᱥᱴᱟᱵ᱾ ᱵᱤᱱ ᱠᱞᱟᱥ ᱦᱩᱭ ᱠᱚᱜᱼᱟ ᱢᱤᱫᱴᱤᱡ᱾ ᱦᱟᱲᱟᱢ ᱵᱩᱰᱷᱤ ᱦᱚᱲ ᱫᱚ ᱯᱟᱲᱦᱟᱣ ᱠᱟᱫᱟ ᱯᱮ, ᱚᱞ ᱟᱠᱟᱫᱟ ᱯᱮ᱾ ᱟᱨ ᱚᱠᱚᱭ ᱯᱮ ᱞᱟᱹᱭ ᱧᱚᱜ ᱠᱷᱟᱴᱚ?